ᱱᱤᱛᱚᱜ ᱛᱤᱸᱜᱩ ᱦᱩᱭ ᱟᱠᱟᱱᱟ ᱱᱚᱜᱼᱚᱭ ᱵᱤᱨᱟᱧᱪᱤ ᱫᱚᱠᱟᱱ ᱴᱷᱮᱱ, ᱟᱨ ᱱᱤᱛᱚᱜ ᱱᱟᱧ ᱥᱟᱯᱲᱟᱣ ᱟᱠᱟᱱᱟ ᱨᱟᱩᱨᱠᱮᱞᱟ ᱥᱮᱫ ᱪᱟᱞᱟᱜ ᱞᱟᱹᱜᱤᱫ᱾ ᱟᱨ ᱱᱚᱰᱮ ᱠᱟᱹᱴᱤᱡ ᱱᱟᱥᱮᱱᱟᱜ ᱛᱤᱸᱜᱩ ᱠᱟᱛᱮ ᱪᱟ ᱠᱚ ᱧᱩ ᱵᱟᱲᱟ ᱦᱩᱭᱱᱟ᱾ ᱟᱨ ᱨᱟᱩᱨᱠᱮᱞᱟ ᱥᱮᱫ ᱪᱟᱞᱟᱜ ᱞᱟᱹᱜᱤᱫ ᱨᱮᱰᱤ ᱟᱠᱟᱱᱟ᱾ ᱱᱚᱜᱼᱚᱭ ᱜᱟᱹᱰᱤ ᱱᱚᱛᱮ ᱨᱤᱧ ᱛᱤᱸᱜᱩ ᱟᱠᱟᱫᱼᱟ, ᱜᱟᱹᱰᱤ ᱧᱮᱞ ᱯᱮ᱾ ᱜᱟᱛᱮ ᱠᱚ ᱥᱟᱱᱟᱢ ᱠᱚ ᱡᱚᱦᱟᱨ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱪᱟᱞᱟᱣ ᱦᱩᱭᱩᱜ ᱠᱟᱱᱟ ᱨᱟᱩᱨᱠᱮᱞᱟ ᱥᱮᱱ, ᱡᱟᱦᱟᱸ ᱱᱟᱦᱟᱜ ᱱᱚᱣᱟ ᱢᱟᱭᱤᱠ ᱟᱹᱜᱩ ᱞᱟᱹᱜᱤᱫ, ᱡᱮ ᱡᱟᱦᱟᱸ ᱟᱵᱚᱣᱟᱜ ᱵᱷᱚᱭᱮᱥ ᱠᱣᱟᱞᱤᱴᱤ ᱟᱹᱰᱤ ᱠᱟᱹᱴᱤᱡ ᱵᱮᱥ ᱵᱟᱭ ᱟᱸᱡᱚᱢᱚᱜ ᱠᱟᱱᱟ, ᱚᱱᱟᱛᱮ ᱢᱟᱭᱤᱠ ᱵᱚ ᱟᱹᱜᱩ ᱧᱚᱜᱟ ᱛᱮᱦᱮᱧ ᱫᱚ᱾ ᱟᱨ ᱧᱮᱞ ᱟᱵᱚ ᱪᱮᱫ ᱞᱮᱠᱟ ᱱᱟᱦᱟᱜ ᱢᱟᱭᱤᱠ ᱤᱧ ᱯᱟᱨᱪᱮᱡᱽ ᱮᱜᱼᱟ, ᱟᱨ ᱚᱱᱟ ᱡᱚᱛᱚ ᱦᱚᱲ ᱛᱮᱜᱮ ᱵᱚᱱ ᱧᱮᱞ ᱥᱟᱸᱜᱮᱭᱟ ᱱᱟᱦᱟᱜ᱾ ᱜᱟᱛᱮ ᱠᱚ, ᱱᱚᱜᱼᱚᱭ ᱱᱟᱦᱟᱜ ᱤᱧᱟᱹᱜ ᱱᱚᱣᱟ ᱵᱚᱦᱚᱜ ᱯᱮ ᱧᱮᱞᱮᱜᱼᱟ, ᱱᱚᱣᱟ ᱱᱟᱦᱟᱜ ᱵᱚᱦᱚᱜ ᱩᱵ ᱟᱬᱜᱚ ᱟᱠᱟᱱᱟ, ᱡᱮ ᱱᱚᱣᱟ ᱦᱚᱞᱟ ᱢᱟᱦᱫᱮᱨ ᱠᱷᱚᱱ ᱞᱟᱹᱞᱟᱹᱭ ᱥᱟᱱᱟᱧ ᱠᱟᱱ ᱛᱟᱦᱮᱸᱫ, ᱟᱫᱚ ᱵᱟᱹᱧ ᱞᱟᱹᱭ ᱟᱠᱟᱫ ᱯᱮᱭᱟ᱾ ᱟᱨ ᱱᱚᱣᱟ ᱫᱚ ᱱᱟᱦᱟᱜ ᱟᱵᱚᱭᱤᱡ ᱢᱟᱨᱟᱝ ᱟᱭᱳ ᱦᱚᱲ ᱱᱟᱦᱟᱜ ᱵᱚᱸᱜᱟ ᱛᱟᱞᱟᱭᱮᱱ ᱛᱮ ᱵᱷᱟᱸᱰᱟᱱ ᱞᱮ ᱩᱢ ᱮᱱᱟ, ᱟᱫᱚ ᱩᱵ ᱠᱚᱞᱮ ᱟᱬᱜᱚ ᱟᱠᱟᱫᱼᱟ᱾ ᱛᱚ ᱦᱳᱭ, ᱚᱱᱟᱜᱮ ᱱᱟᱦᱟᱜ ᱫᱩᱠ ᱨᱮᱭᱟᱜ ᱠᱟᱛᱷᱟ ᱫᱚ᱾ ᱱᱤᱛᱚᱜ ᱫᱚ ᱦᱚᱨ ᱨᱮ ᱱᱟᱦᱟᱜ ᱢᱤᱱᱟᱹᱧᱟ᱾ ᱯᱷᱟᱭᱱᱟᱞᱤ ᱨᱟᱩᱨᱠᱮᱞᱟ ᱫᱚ ᱥᱮᱴᱮᱨ ᱦᱩᱭᱱᱟ, ᱢᱟᱨᱠᱮᱴ ᱠᱚ᱾ ᱟᱨ ᱱᱤᱛᱚᱜ ᱫᱚ ᱟᱵᱚ ᱵᱚ ᱪᱟᱞᱟᱜᱼᱟ ᱱᱚᱜᱼᱚ ᱱᱚᱰᱮ ᱱᱟᱦᱟᱜ, ᱱᱚᱜᱼᱚ ᱱᱚᱣᱟ ᱵᱤᱞᱰᱤᱝ ᱨᱮᱱᱟᱜ ᱵᱚ ᱨᱟᱠᱟᱵᱼᱟ, ᱱᱚᱰᱮ ᱵᱚ ᱧᱮᱞᱟ, ᱨᱟᱠᱟᱵᱼᱟ᱾ ᱱᱚᱜᱼᱚ ᱱᱚᱣᱟ ᱱᱟᱦᱟᱜ ᱵᱚ ᱦᱟᱛᱟᱣ ᱠᱮᱜᱼᱟ ᱱᱟᱦᱟᱜ ᱱᱤᱛᱚᱜ ᱫᱚ᱾ ᱟᱨ ᱱᱚᱣᱟ ᱜᱮ ᱚᱲᱟᱜ ᱠᱷᱚᱱ ᱱᱟᱦᱟᱜ ᱟᱱᱵᱚᱠᱥᱤᱝ ᱦᱩᱭᱩᱜᱼᱟ, ᱧᱮᱞ ᱟᱵᱚ ᱪᱮᱫ ᱞᱮᱠᱟ ᱱᱚᱣᱟ᱾ ᱱᱤᱛᱚᱜ ᱫᱚ ᱛᱤᱸᱜᱩ ᱦᱩᱭ ᱠᱟᱱᱟ ᱱᱚᱣᱟ ᱱᱟᱞᱟ ᱨᱳᱰ, ᱱᱟᱞᱟ ᱨᱳᱰ ᱨᱮ ᱢᱤᱱᱟᱹᱧᱟ᱾ ᱱᱟᱞᱟ ᱨᱳᱰ ᱨᱮᱭᱟᱜ ᱱᱚᱜᱼᱚ ᱱᱚᱣᱟ ᱢᱤᱫᱴᱤᱡ ᱴᱚᱴᱷᱟ ᱨᱮ ᱛᱤᱸᱜᱩ ᱦᱩᱭ ᱠᱟᱱᱟ᱾ ᱟᱨ ᱱᱚᱜᱼᱚ ᱱᱚᱝᱠᱟᱛᱮ ᱦᱚᱨ ᱧᱮᱞᱚᱜ ᱠᱟᱱᱟ, ᱚᱱᱟ ᱫᱚ ᱯᱩᱨᱟᱹ ᱪᱟᱞᱟᱣ ᱠᱟᱱᱟ ᱥᱤᱫᱷᱟᱹ ᱚᱱᱟ ᱜᱟᱹᱞᱤ ᱵᱷᱤᱛᱤᱨ᱾ ᱚᱱᱛᱮ ᱨᱮ ᱟᱵᱚᱣᱟᱜ ᱰᱤᱡᱮ ᱠᱚ ᱧᱟᱢᱚᱜᱼᱟ, ᱚᱱᱛᱮ ᱫᱚ ᱵᱷᱤᱰᱤᱭᱳ ᱠᱚ ᱵᱟᱠᱚ ᱵᱮᱱᱟᱣ ᱦᱚᱪᱚ, ᱵᱟᱠᱚ ᱥᱩᱴ ᱦᱚᱪᱚᱣᱟᱜᱼᱟ᱾ ᱪᱤᱠᱟᱹᱛᱮ ᱯᱩᱞᱤᱥ ᱠᱚᱠᱚ ᱨᱮᱰ ᱟᱠᱚ, ᱚᱱᱟ ᱵᱷᱤᱛᱤᱨ ᱥᱮᱫ ᱨᱮ ᱧᱟᱢᱚᱜᱼᱟ ᱱᱟᱦᱟᱜ᱾ ᱚᱱᱛᱮ ᱨᱮ ᱢᱤᱫᱴᱤᱡ ᱜᱟᱛᱮ ᱠᱚᱲᱟ ᱦᱮᱱᱟᱭᱟ, ᱩᱱᱤ ᱛᱟᱺᱜᱤ ᱟᱠᱟᱫᱮᱭᱟ, ᱦᱤᱡᱩᱜᱼᱟᱭ ᱱᱟᱦᱟᱜ᱾ ᱟᱨ ᱢᱮᱛᱟ ᱟᱠᱟᱫᱤᱧᱟ, "ᱱᱚᱛᱮ ᱨᱮ ᱛᱤᱸᱜᱩ ᱦᱟᱛᱟᱲ ᱠᱚᱜ ᱢᱮ, ᱦᱤᱡᱩᱜ ᱠᱟᱱᱟ ᱠᱟᱹᱡ ᱜᱷᱟᱹᱲᱤ ᱠᱟᱛᱮ᱾" ᱛᱚ ᱢᱤᱫ ᱰᱚᱸᱰᱮᱠ ᱛᱟᱺᱜᱤ ᱦᱩᱭᱩᱜᱼᱟ, ᱚᱱᱟ ᱦᱤᱥᱟᱹᱵ ᱛᱮ ᱠᱟᱹᱴᱤᱡ ᱱᱚᱛᱮ ᱨᱮ ᱵᱷᱤᱰᱤᱭᱳ ᱠᱚ ᱥᱩᱴ ᱦᱩᱭᱩᱜᱼᱟ᱾ ᱱᱟᱞᱟ ᱨᱳᱰ ᱨᱮᱭᱟᱜ ᱯᱷᱮᱢᱟᱥ ᱪᱟᱭ ᱫᱚᱠᱟᱱ, ᱠᱟᱢᱟᱞ ᱪᱟᱭ ᱫᱚᱠᱟᱱ, ᱠᱟᱢᱟᱞ ᱫᱟᱫᱟᱣᱟᱜ ᱪᱟᱭ ᱫᱚᱠᱟᱱ᱾ ᱟᱨ ᱩᱫᱽᱜᱟᱹᱨ ᱛᱮ ᱯᱩᱨᱟᱹ ᱵᱟᱞᱵᱟᱞᱟ ᱪᱟᱵᱟ ᱟᱠᱟᱱᱟ, ᱯᱩᱨᱟᱹ ᱞᱚᱞᱚ, ᱛᱮᱦᱮᱧ ᱡᱟᱹᱥᱛᱤ ᱜᱮ ᱞᱚᱞᱚ ᱠᱟᱱᱟ᱾ ᱱᱚᱰᱮ ᱯᱩᱨᱟᱹ ᱯᱷᱮᱢᱟᱥ ᱜᱮᱭᱟ ᱪᱟᱭ ᱫᱚ᱾ ᱱᱚᱣᱟ ᱪᱚᱠ ᱨᱮ ᱩᱛᱟᱹᱨ ᱢᱮᱱᱟᱜᱼᱟ, ᱱᱟᱞᱟ ᱨᱳᱰ ᱪᱚᱠ ᱨᱮ᱾ ᱤᱧ ᱞᱟᱹᱜᱤᱫ ᱪᱟ ᱱᱚᱣᱟ ᱦᱮᱡ ᱛᱚᱨᱟ ᱜᱮ ᱦᱟᱱᱮ ᱫᱩᱞ ᱴᱷᱤᱠ ᱠᱟᱜ ᱞᱤᱧᱟ᱾ ᱠᱟᱢᱟᱞᱟᱜ ᱪᱟᱭ ᱧᱩ ᱦᱩᱭᱩᱜᱼᱟ᱾ ᱱᱚᱣᱟ ᱠᱟᱢᱟᱞ ᱵᱷᱟᱭᱟᱜ ᱪᱟᱭ ᱫᱚᱠᱟᱱ ᱨᱮ ᱟᱞᱚ ᱧᱚᱜ ᱜᱮ᱾ ᱵᱩᱡᱷᱟᱹᱣ ᱫᱚ ᱵᱟᱭ ᱵᱩᱡᱷᱟᱹᱜᱼᱟ ᱥᱟᱱᱛᱟᱲ ᱫᱚ, ᱩᱱᱤ ᱵᱟᱝᱜᱟᱞᱤ ᱫᱟᱫᱟ ᱠᱟᱱᱟᱭ, ᱦᱮᱸ ᱪᱮ ᱱᱟ? ᱦᱟᱸᱥ ᱫᱮ ᱭᱟᱨ ᱛᱷᱚᱲᱟ᱾ ᱤᱧ ᱡᱚᱴᱟᱣ ᱱᱚᱜᱼᱚ ᱱᱤᱛᱚᱜ ᱞᱮ ᱧᱟᱯᱟᱢ ᱮᱱᱟ ᱱᱚᱜᱼᱚ ᱱᱚᱛᱮ ᱨᱮ᱾ ᱱᱩᱭ ᱜᱤᱧ ᱛᱟᱺᱜᱤ ᱞᱮᱫᱮᱭᱟ᱾ अरे, थोड़ा हाय बोलो मेरा दोस्त लोग को। कौन है? हाय। ᱨᱟᱣᱩᱞᱠᱮᱞᱟ ᱢᱮᱱ ᱨᱳᱰ ᱛᱟᱵᱚ, ᱱᱚᱜᱼᱚᱭ ᱧᱮᱞ ᱯᱮ ᱵᱟᱡᱟᱨ ᱠᱚ ᱱᱚᱝᱠᱟ᱾ ᱱᱤᱛᱚᱜ ᱞᱤᱧ ᱪᱟᱞᱟᱜ ᱠᱟᱱᱟ ᱵᱷᱳᱞᱟ ᱵᱷᱟᱱᱰᱟᱨᱤ ᱱᱟᱥᱛᱟ ᱫᱚᱠᱟᱱ, ᱟᱨ ᱚᱸᱰᱮ ᱱᱟᱜ ᱪᱟ ᱠᱚᱞᱤᱧ ᱧᱩ ᱧᱚᱜᱟ᱾ क्या बन रहा है भाई? पकौड़े तल रहा है। और सब गरम है, गरम है। ᱯᱚᱠᱚᱲᱤ ᱢᱟᱜᱟᱣ ᱦᱩᱭ ᱟᱠᱟᱱᱟ᱾ ᱯᱚᱠᱚᱲᱤ ᱥᱟᱞᱟᱜ ᱵᱟᱨᱭᱟ ᱢᱟᱹᱨᱤᱪ ᱟᱨ ᱪᱟᱴᱱᱤ, ᱟᱨ ᱱᱤᱛᱚᱜ ᱚᱱᱟᱜᱮ ᱡᱚᱢ ᱦᱩᱭᱩᱜᱼᱟ᱾ ᱱᱚᱣᱟ ᱡᱚᱢ ᱠᱟᱛᱮ ᱱᱟᱜ ᱪᱟ ᱠᱚ ᱧᱩ ᱦᱩᱭᱩᱜᱼᱟ᱾ ᱪᱟ ᱠᱚ ᱧᱩ ᱦᱟᱱᱮ ᱠᱚᱭᱚᱜ ᱟᱠᱟᱫ ᱛᱟᱵᱚ ᱪᱮᱫ ᱞᱮᱠᱟ, ᱦᱮᱸ ᱪᱮ, ᱯᱩᱭᱥᱟᱹ ᱥᱮ ᱠᱟᱹᱡ ᱵᱟᱭ ᱵᱚ ᱴᱷᱤᱠᱟᱹᱭᱮᱫᱼᱟ᱾ ᱪᱟ ᱦᱮᱡ ᱮᱱᱟ᱾ पहले ऐसा नहीं रहेगा धंधा पानी। आप नहीं रहेगा। पहले वहाँ पे ना पैर रखने का जगह नहीं था। अब तो ज्यादा है। वही रेट। अभी ज्यादा दुकान बढ़ गया न्यू मार्केट। हाँ, न्यू मार्केट में पैर रखना। रांची में जो ᱪᱟᱭ ᱱᱟᱥᱛᱟ ᱯᱟᱱᱤ ᱠᱚᱫᱚ ᱦᱩᱭᱱᱟ, ᱱᱤᱛᱚᱜ ᱫᱚ ᱚᱲᱟᱜ ᱥᱮᱫ ᱨᱩᱣᱟᱹᱲ ᱞᱟᱹᱜᱤᱫ᱾ ᱟᱨ ᱚᱠᱚᱭ ᱠᱚ ᱛᱟᱵᱚ ᱱᱚᱣᱟ ᱤᱧᱟᱹᱜ ᱵᱞᱚᱜ ᱵᱞᱚᱜ ᱨᱮ ᱱᱟᱣᱟ ᱜᱮ ᱢᱮᱱᱟᱜ ᱯᱮᱭᱟ, ᱮᱱᱠᱷᱟᱱ ᱫᱚ ᱥᱟᱵᱥᱠᱨᱟᱭᱤᱵ ᱠᱟᱜ ᱯᱮ ᱛᱟᱵᱚᱱ᱾ ᱟᱨ ᱵᱷᱤᱰᱤᱭᱳ ᱠᱚ ᱱᱟᱯᱟᱭ ᱯᱮ ᱵᱩᱡᱷᱟᱹᱣ ᱠᱷᱟᱱ ᱫᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱯᱮ᱾ ᱱᱤᱛᱚᱜ ᱫᱚ ᱱᱚᱣᱟ ᱱᱟᱣᱟ ᱦᱟᱸᱜ K8 wireless mic ᱵᱚ ᱟᱹᱜᱩ ᱟᱠᱟᱫᱼᱟ ᱟᱨ ᱚᱱᱟ ᱵᱚ ᱪᱮᱠ ᱧᱚᱜᱮᱜᱼᱟ᱾ ᱱᱤᱛᱚᱜ ᱪᱮᱫ ᱞᱮᱠᱟ ᱦᱤᱡᱩᱜ ᱠᱟᱱᱟ ᱪᱮ ᱵᱟᱝᱟ ᱥᱟᱣᱩᱱᱰ ᱠᱚ᱾ ᱥᱟᱣᱩᱱᱰ ᱨᱮ ᱱᱚᱣᱟ ᱵᱷᱤᱰᱤᱭᱳ ᱥᱩᱴ ᱞᱟᱹᱜᱤᱫ ᱠᱟᱹᱴᱤᱡ ᱯᱨᱚᱵᱞᱮᱢ ᱦᱤᱡᱩᱜ ᱠᱟᱱ ᱛᱟᱦᱮᱸᱫ ᱪᱮ, ᱚᱱᱟ ᱰᱟᱭᱨᱮᱠᱴ ᱦᱟᱱᱛᱮ ᱱᱚᱛᱮ ᱨᱮᱱᱟᱜ ᱥᱟᱸ ᱥᱚᱸ ᱠᱚ ᱦᱤᱡᱩᱜᱼᱟ᱾